ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱰᱚᱠᱴᱚᱨ ᱠᱨᱤᱥᱱᱚ ᱪᱚᱱᱫᱨᱚ ᱴᱩᱰᱩᱣᱟᱜ ᱡᱤᱭᱚᱱ ᱪᱚᱨᱤᱛ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝ ᱞᱮᱱ ᱜᱮ᱾ ᱠᱩᱠᱞᱤ, ᱰᱚᱠᱴᱚᱨ ᱠᱨᱤᱥᱱᱚ ᱪᱚᱱᱫᱨᱚ ᱴᱩᱰᱩᱣᱟᱜ ᱡᱤᱭᱚᱱ ᱪᱚᱨᱤᱛ ᱠᱷᱟᱴᱚ ᱢᱟᱪᱷᱟᱛᱮ ᱚᱞ ᱢᱮ᱾ ᱛᱮᱞᱟ, ᱡᱟᱱᱟᱢ ᱫᱚ ᱛᱟᱭ 9/4/1952 ᱨᱮ᱾ ᱟᱡ ᱵᱟᱵᱟ ᱫᱚ ᱠᱚᱵᱤᱨᱟᱡᱽ ᱦᱚᱨᱤᱨᱟᱢ ᱴᱩᱰᱩ ᱟᱨ ᱟᱭᱳ ᱫᱚ ᱨᱩᱠᱢᱤᱱᱤ ᱴᱩᱰᱩ᱾ ᱡᱟᱱᱟᱢ ᱟᱛᱳ ᱫᱚ ᱛᱟᱭ ᱨᱟᱡᱽᱫᱚᱦᱟ, ᱤᱥᱴ ᱥᱤᱝᱵᱷᱩᱢ, ᱡᱷᱟᱲᱠᱷᱚᱸᱰ ᱨᱮ᱾ 1979 ᱥᱟᱞ ᱨᱮ ᱱᱩᱭ ᱜᱚᱢᱠᱮ ᱫᱚ ᱯᱚᱞ ᱥᱟᱭᱮᱱᱥ ᱨᱮ ᱮᱢ ᱮ ᱠᱟᱛᱮ ᱪᱟᱹᱠᱨᱤ ᱡᱤᱭᱚᱱᱮ ᱮᱦᱚᱵ ᱞᱮᱫᱟ ᱟᱥᱟᱱᱵᱚᱱᱤ ᱠᱚᱞᱮᱡᱽ, ᱟᱥᱟᱱᱵᱚᱱᱤ ᱨᱮᱜᱮ ᱯᱚᱞ ᱥᱟᱭᱮᱱᱥ ᱞᱮᱠᱪᱟᱨᱟᱨ ᱞᱮᱠᱟᱛᱮ 1979 ᱨᱮᱜᱮ᱾ 1982 ᱥᱟᱞ ᱠᱷᱚᱱ ᱫᱚ ᱨᱟᱸᱪᱤ ᱡᱮᱜᱮᱛ ᱵᱤᱨᱫᱟᱹᱜᱟᱲ ᱨᱮ ᱥᱟᱱᱛᱟᱲᱤ ᱵᱤᱵᱷᱟᱜᱽ ᱨᱮᱱ ᱯᱨᱚᱯᱷᱮᱥᱚᱨ ᱞᱮᱠᱟᱛᱮ ᱢᱮᱱᱟᱭᱟ᱾ 1998 ᱥᱟᱞ ᱨᱮᱫᱚ PhD degree ᱦᱟᱥᱚᱞ ᱞᱮᱫᱟᱭ᱾ ᱥᱟᱶᱦᱮᱫ ᱨᱮᱱᱟᱝ ᱟᱹᱰᱤᱜᱟᱱ ᱠᱷᱚᱸᱫ ᱱᱩᱭ ᱫᱚᱭ ᱡᱚᱴᱮᱫ ᱥᱮᱴᱮᱨ ᱟᱠᱟᱫᱟ, ᱡᱮᱢᱚᱱ ᱜᱟᱭᱟᱱ, ᱠᱷᱟᱴᱚ ᱠᱟᱹᱦᱱᱤ, ᱚᱱᱚᱞ ᱟᱨ ᱚᱱᱚᱬᱦᱮ᱾ ᱯᱚᱛᱚᱵ ᱠᱚᱫᱚ ᱡᱤᱣᱤ ᱡᱷᱟᱨᱱᱟ, ᱚᱱᱚᱬᱦᱮ ᱥᱮᱨᱮᱧ ᱵᱤᱸᱰᱟᱹ, ᱡᱩᱨᱤ ᱠᱷᱟᱹᱛᱤᱨ ᱜᱟᱭᱟᱱ, ᱥᱟᱱᱛᱟᱲᱤ ᱜᱚᱫᱽᱫᱚ ᱯᱚᱫᱽᱫᱚ ᱥᱚᱝᱜᱨᱚᱦᱚ, ᱥᱟᱱᱛᱟᱲᱤ ᱯᱚᱫᱽᱫᱚ ᱥᱚᱝᱜᱨᱚᱦᱚ, ᱥᱤᱨᱡᱚᱱ ᱜᱟᱭᱟᱱ, ᱥᱟᱱᱛᱟᱲᱤ ᱯᱟᱹᱨᱥᱤ ᱩᱱᱩᱨᱩᱢ, ᱥᱟᱱᱛᱟᱲᱤ ᱦᱚᱲ ᱥᱟᱶᱦᱮᱫ, ᱥᱟᱱᱛᱟᱲᱤ ᱠᱟᱛᱷᱟ ᱥᱟᱶᱦᱮᱫ, ᱠᱷᱮᱨᱣᱟᱞ ᱰᱟᱦᱟᱨ᱾ ᱥᱤᱨᱡᱚᱱ ᱜᱟᱭᱟᱱ᱾ ᱥᱤᱨᱡᱚᱱ ᱫᱚ ᱢᱤᱫ ᱜᱟᱭᱟᱱ ᱯᱚᱛᱚᱵ ᱠᱟᱱᱟ᱾ ᱱᱚᱣᱟ ᱞᱮᱠᱟᱛᱮ ᱢᱟᱱᱣᱟ ᱠᱚᱣᱟᱜ ᱡᱤᱭᱚᱱ ᱨᱮᱭᱟᱜ ᱯᱮ ᱛᱮᱛᱮᱫ ᱠᱟᱛᱷᱟ ᱞᱟᱹᱭ ᱟᱠᱟᱱᱟ᱾ ᱯᱮ ᱛᱮᱛᱮᱫ ᱦᱚᱭ, ᱫᱟᱜ ᱟᱨ ᱦᱟᱥᱟ ᱜᱮ ᱜᱟᱭᱟᱱ ᱛᱷᱚᱠ ᱨᱮ ᱦᱟᱹᱴᱤᱧ ᱟᱠᱟᱱᱟ᱾ ᱦᱚᱭ ᱢᱮᱱᱟᱜ ᱠᱷᱟᱱ ᱡᱤᱣᱤ ᱦᱚᱸ ᱢᱮᱱᱟᱜᱼᱟ, ᱠᱟᱛᱷᱟ ᱮᱛᱚᱦᱚᱵ ᱛᱷᱚᱠ ᱨᱮ ᱢᱮᱱᱟᱜᱼᱟ᱾ ᱫᱚᱥᱟᱨ ᱛᱷᱚᱠ ᱨᱮ ᱫᱟᱜ, ᱫᱟᱜ ᱨᱮᱜᱮ ᱨᱟᱥᱟ ᱫᱚ ᱢᱮᱱᱟᱜᱼᱟ᱾ ᱫᱟᱜ ᱜᱮ ᱡᱤᱭᱚᱱ ᱠᱟᱱᱟ, ᱚᱱᱟ ᱵᱮᱜᱚᱨ ᱡᱤᱭᱚᱱ ᱵᱟᱝ ᱛᱟᱦᱮᱱᱟ, ᱠᱟᱛᱷᱟ ᱢᱮᱱ ᱟᱠᱟᱱᱟ᱾ ᱛᱮᱥᱟᱨ ᱛᱷᱚᱠ ᱨᱮ ᱦᱟᱥᱟ ᱡᱚᱛᱚᱣᱟᱜ ᱪᱮᱫ ᱞᱮᱠᱟᱭ ᱥᱟᱵ ᱫᱚᱦᱚ ᱟᱠᱟᱫᱟ, ᱚᱱᱟ ᱠᱟᱛᱷᱟ ᱩᱫᱩᱜ ᱟᱠᱟᱱᱟ᱾ ᱚᱱᱟᱜᱮ ᱡᱚᱢᱮ ᱮᱢᱟ ᱵᱚᱱᱟ᱾ ᱚᱵᱥᱟᱨᱰ ᱛᱷᱚᱠ ᱨᱮᱭᱟᱝ ᱜᱟᱭᱟᱱ ᱠᱟᱱᱟ ᱱᱚᱣᱟ ᱫᱚ᱾ ᱱᱚᱰᱮ ᱪᱩᱨᱤᱛ ᱠᱚᱫᱚ ᱠᱚ ᱦᱩᱭᱩᱜ ᱠᱟᱱᱟ ᱤᱯᱤᱞ, ᱮᱸᱜᱮᱞ, ᱥᱤᱨᱡᱚᱱ, ᱢᱟᱨᱟᱝ ᱵᱩᱨᱩ, ᱞᱤᱴᱟᱹ, ᱨᱤᱢᱤᱞ, ᱜᱤᱛᱤᱞ, ᱵᱚᱡᱚᱨ, ᱢᱟᱱᱣᱟ, ᱵᱟᱦᱟ, ᱵᱟᱹᱨᱰᱩ, ᱵᱟᱹᱞᱤ ᱮᱢᱟᱱ᱾ ᱚᱱᱚᱬᱦᱮ ᱵᱤᱸᱰᱟᱹ᱾ ᱠᱟᱹᱡ ᱠᱟᱹᱡ 115 ᱜᱚᱴᱮᱡ ᱚᱱᱚᱬᱦᱮ ᱠᱷᱮᱡᱟ ᱱᱚᱣᱟ ᱨᱮ ᱢᱮᱱᱟᱜᱼᱟ᱾ ᱮᱢᱟᱱ ᱛᱮᱢᱟᱱ ᱧᱮᱞᱚᱜᱼᱟ, ᱟᱹᱭᱠᱟᱹᱣᱟ, ᱯᱤᱨᱤᱛ ᱨᱮᱭᱟᱝ, ᱡᱩᱨᱤ ᱨᱮᱭᱟᱝ ᱦᱩᱫᱤᱥ ᱟᱱᱟᱜ ᱠᱟᱛᱷᱟ ᱠᱚ ᱱᱚᱣᱟ ᱨᱮ ᱚᱞ ᱟᱠᱟᱱᱟ, ᱡᱮᱢᱚᱱ, ᱵᱩᱨᱩ ᱠᱚᱱᱟᱴ ᱨᱟᱡᱽ ᱵᱟᱲᱜᱮ ᱨᱮ ᱡᱷᱟᱱᱴᱤ ᱡᱷᱚᱨ ᱡᱷᱩᱨᱤ, ᱚᱠᱚᱭ ᱭᱟᱯᱮ ᱰᱩᱜᱤ ᱠᱟᱫᱼᱟ ᱱᱟᱹᱲᱤ ᱵᱷᱟᱜᱟᱣ ᱯᱟᱹᱦᱤᱞ ᱨᱮ? ᱫᱩᱥᱮ ᱴᱷᱤᱞᱤ ᱫᱚ ᱟᱹᱜᱩᱭ ᱯᱮ, ᱫᱟᱜ ᱫᱚ ᱵᱷᱩᱨᱟᱹᱜ ᱯᱮ, ᱫᱩᱞᱛᱮ ᱡᱤᱭᱟᱹᱲ ᱨᱩᱣᱟᱹᱲ ᱯᱮ, ᱵᱟᱦᱟ ᱫᱚ ᱪᱮᱨᱮᱡ ᱦᱟᱹᱴᱤᱧ ᱯᱮ᱾ ᱱᱚᱣᱟ ᱫᱚ ᱵᱩᱨᱩ ᱠᱚᱱᱟᱴ ᱨᱟᱡᱽ ᱵᱟᱲᱜᱮ ᱚᱱᱚᱬᱦᱮ ᱨᱮᱭᱟᱜ ᱠᱟᱱᱟ᱾ ᱚᱱᱠᱟᱜᱮ ᱴᱚᱞᱟ ᱯᱟᱲᱟ ᱠᱟᱛᱷᱟ ᱤᱫᱤ ᱠᱟᱛᱮ ᱚᱞ ᱟᱠᱟᱫᱟ, ᱟᱢ ᱢᱟ ᱪᱮᱛᱟᱱ ᱴᱚᱞᱟ ᱜᱟᱛᱮ ᱵᱷᱟᱹᱭ, ᱤᱧ ᱢᱟ ᱞᱟᱛᱟᱨ ᱴᱚᱞᱟ, ᱢᱤᱫ ᱫᱤᱱ ᱞᱟᱝ ᱧᱮᱯᱮᱞ ᱞᱮᱱᱠᱷᱟᱱ ᱢᱮᱫ ᱫᱟᱜ ᱜᱮ ᱡᱚᱨᱚᱜ᱾ ᱟᱢ ᱠᱚ ᱮᱜᱮᱨ ᱢᱮᱨᱮ ᱜᱟᱛᱮ ᱵᱷᱟᱹᱭ, ᱤᱧ ᱠᱚ ᱨᱩᱦᱤᱫᱤᱧ ᱨᱮ, ᱟᱞᱟᱝ ᱛᱮᱞᱟᱝ ᱧᱟᱯᱟᱢ ᱞᱮᱱᱠᱷᱟᱱ ᱚᱲᱟᱜ ᱨᱮᱠᱚ ᱮᱜᱮᱨ᱾ ᱥᱟᱶᱛᱟ, ᱱᱚᱣᱟ ᱢᱤᱫ ᱯᱚᱱᱚᱲ ᱯᱚᱛᱚᱵ, ᱡᱟᱦᱟᱸ ᱨᱮ ᱢᱤᱫ ᱫᱷᱟᱣ ᱛᱮ ᱠᱟᱹᱦᱱᱤ ᱟᱨ ᱠᱷᱟᱴᱚ ᱜᱟᱭᱟᱱ ᱵᱚ ᱧᱮᱞ ᱫᱟᱲᱮᱭᱟᱜᱼᱟ᱾ ᱱᱚᱰᱮ ᱢᱟᱨᱮ ᱠᱟᱹᱦᱱᱤ ᱦᱚᱸ ᱢᱮᱱᱟᱜᱼᱟ᱾ ᱥᱟᱸᱜᱷᱟᱨ ᱠᱟᱹᱦᱱᱤ, ᱛᱟᱞᱟ ᱧᱤᱫᱟᱹ ᱨᱮᱱᱟᱜ ᱦᱟᱦᱟᱲᱟᱜ ᱜᱷᱚᱴᱚᱱ᱾ ᱱᱤᱛᱚᱜᱟᱜ ᱚᱠᱛᱚ ᱨᱮ ᱦᱚᱲ ᱜᱩᱱ ᱦᱤᱲᱤᱧᱮᱫ ᱨᱮᱭᱟᱜ ᱠᱟᱛᱷᱟ ᱢᱤᱫ ᱵᱤᱛᱟᱹ ᱦᱟᱥᱟ ᱠᱟᱹᱦᱱᱤ ᱨᱮᱦᱚᱸ ᱵᱚ ᱧᱮᱞ ᱫᱟᱲᱮᱭᱟᱜᱼᱟ᱾ ᱠᱷᱮᱨᱣᱟᱲ ᱰᱟᱦᱟᱨ᱾ ᱱᱚᱣᱟ ᱯᱚᱛᱚᱵ ᱨᱮᱫᱚ ᱰᱟᱦᱟᱨ, ᱵᱟᱦᱟ, ᱠᱟᱨᱟᱢ, ᱫᱟᱸᱥᱟᱭ, ᱥᱚᱦᱨᱟᱭ ᱯᱟᱨᱟᱵᱽ ᱨᱮᱭᱟᱝ ᱛᱮᱛᱮᱫ ᱥᱟᱶᱛᱮ ᱥᱮᱨᱮᱧ ᱚᱞ ᱟᱠᱟᱱᱟ᱾ ᱱᱚᱣᱟ ᱫᱚ ᱥᱟᱱᱛᱟᱲᱟᱜ ᱫᱷᱚᱨᱚᱢ ᱵᱚᱸᱜᱟ ᱵᱩᱨᱩ ᱠᱚ ᱥᱟᱶ ᱡᱚᱯᱲᱟᱣᱚᱜ ᱠᱟᱱᱟ᱾ ᱱᱚᱰᱮ ᱢᱮᱱᱟᱜ ᱟᱱᱟᱝ ᱥᱚᱱᱚᱛ ᱫᱤᱥᱟᱹ, ᱚᱱᱟᱛᱮ ᱮᱛᱚᱦᱚᱵ ᱨᱮ ᱟᱨᱫᱟᱥ ᱟᱠᱟᱱᱟ᱾ ᱱᱚᱣᱟ ᱠᱷᱮᱨᱣᱟᱞ ᱰᱟᱦᱟᱨ ᱫᱷᱚᱨᱚᱢ ᱯᱩᱛᱷᱤ ᱫᱚ ᱠᱷᱮᱨᱣᱟᱲ ᱵᱚᱝᱥᱚ ᱨᱮᱱ ᱵᱤᱨᱟᱹᱫᱟᱹᱨᱤ ᱦᱚᱲ ᱠᱚ ᱞᱟᱹᱜᱤᱫ ᱛᱮᱜᱮ ᱚᱞᱚᱜ ᱠᱟᱱᱟ᱾ ᱱᱚᱣᱟ ᱯᱩᱛᱷᱤ ᱯᱟᱲᱦᱟᱣ ᱢᱟᱲᱟᱝ ᱛᱤ ᱡᱟᱸᱜᱟ ᱟᱹᱨᱩᱵ ᱥᱟᱯᱷᱟ ᱠᱟᱛᱮ, ᱢᱚᱱ ᱞᱟᱜᱟᱣ ᱠᱟᱛᱮ ᱯᱟᱲᱦᱟᱣ, ᱥᱮᱨᱮᱧ ᱟᱨ ᱵᱟᱠᱷᱮᱲ ᱞᱮᱠᱷᱟᱱ ᱦᱚᱲᱢᱚ ᱨᱮᱱᱟᱜ, ᱢᱚᱱᱮ ᱨᱮᱱᱟᱜ ᱥᱟᱱᱟᱢ ᱞᱮᱠᱟᱱ ᱫᱩᱠ ᱫᱟᱸᱫᱟ ᱪᱟᱵᱟᱜᱼᱟ᱾ ᱥᱟᱱᱟᱢ ᱠᱷᱮᱨᱣᱟᱲ ᱵᱚᱝᱥᱚ ᱨᱤᱱ ᱵᱚᱸᱜᱟ ᱵᱩᱨᱩ ᱟᱨ ᱦᱟᱯᱲᱟᱢ ᱠᱚ ᱩᱭᱦᱟᱹᱨ ᱠᱟᱛᱮ ᱠᱷᱮᱨᱣᱟᱲ ᱰᱟᱦᱟᱨ ᱯᱩᱛᱷᱤ ᱢᱤᱫ ᱰᱚᱸᱰᱮᱠ ᱵᱚᱱ ᱯᱟᱲᱦᱟᱣ ᱞᱮᱠᱷᱟᱱ ᱯᱟᱯ ᱠᱷᱚᱱ ᱦᱚᱸ ᱯᱟᱨᱚᱢᱜᱚᱛ ᱵᱚᱱ ᱧᱟᱢᱟ᱾ ᱫᱟᱨᱮ ᱱᱟᱹᱲᱤ ᱨᱮ ᱥᱟᱠᱟᱢ ᱥᱟᱵᱚᱜ ᱨᱮᱭᱟᱜ ᱰᱟᱦᱟᱨ ᱥᱮᱨᱮᱧ ᱠᱷᱚᱱ ᱯᱚᱛᱚᱵ ᱨᱮᱭᱟᱝ ᱮᱦᱚᱵ᱾ ᱢᱟᱜᱽ ᱵᱚᱸᱜᱟᱭ ᱢᱩᱞᱩᱜ ᱮᱱ ᱱᱤ ᱪᱟᱸᱫᱚ ᱠᱷᱚᱱ, ᱵᱩᱨᱩ ᱦᱟᱨᱟ ᱫᱟᱨᱮ ᱱᱟᱹᱲᱤ ᱥᱟᱠᱟᱢ ᱪᱟᱱᱫᱷᱮᱲ ᱮᱱ, ᱟᱵᱚ ᱦᱚᱱᱟ ᱛᱟᱞᱟ ᱫᱟᱹᱭ ᱰᱟᱦᱟᱨ ᱵᱚᱱ ᱮᱱᱮᱡ, ᱰᱟᱦᱟᱨ ᱵᱚᱱ ᱮᱱᱮᱡ ᱫᱟᱹᱭᱱᱟ ᱫᱷᱩᱲᱤ ᱵᱚᱱ ᱚᱴᱟᱝ᱾ ᱛᱟᱞᱟᱨᱮ ᱢᱚᱡᱽ ᱜᱮ ᱵᱟᱦᱟ, ᱠᱟᱨᱟᱢ ᱟᱨ ᱢᱩᱪᱟᱹᱫ ᱨᱮᱫᱚ ᱥᱚᱦᱨᱟᱭ ᱨᱮᱭᱟᱝ ᱫᱩᱨᱩᱢ ᱡᱟᱠ ᱥᱮᱨᱮᱧ᱾ ᱵᱚᱦᱚᱜ ᱢᱟ ᱯᱟᱹᱰᱩᱭᱮᱱ ᱦᱟᱲᱟᱢ ᱮᱱᱟᱢ, ᱰᱟᱴᱟ ᱢᱟ ᱧᱩᱨᱮᱱ ᱫᱩᱲᱩᱢ ᱮᱱᱟᱢ᱾ ᱟᱞᱚ ᱥᱮᱢ ᱢᱮᱱᱟ ᱦᱟᱲᱟᱢ ᱫᱩᱲᱩᱢ, ᱢᱚᱱᱮ ᱢᱚᱱᱮ ᱛᱮᱧ ᱠᱚᱲᱟ ᱜᱮᱭᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾